ᱵᱟᱥ, ᱤᱧ ᱱᱤᱭᱟᱹ ᱵᱟᱹᱧ ᱩᱭᱦᱟᱹᱨ ᱫᱟᱲᱮᱭᱟᱜ ᱠᱟᱱᱟ᱾ ᱱᱤᱡᱮᱨᱟᱜ ᱨᱚᱲ, ᱱᱤᱡᱮᱨᱟᱜ ᱟᱲᱟᱝ, ᱱᱤᱡᱮᱨᱟᱜ ᱚᱞ ᱪᱮᱫ ᱞᱮᱠᱟ ᱯᱮ ᱵᱤᱨᱳᱫᱷᱮᱜᱼᱟ? ᱱᱟᱥᱮᱱᱟᱜ ᱞᱟᱡᱟᱣ ᱵᱟᱯᱮ ᱵᱩᱡᱷᱟᱹᱣᱮᱜᱼᱟ? ᱛᱚ ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱟᱜᱩᱱᱟᱛᱷ ᱥᱚᱨᱮᱱ, ᱟᱨ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱ ᱛᱤᱧᱟ ᱱᱚᱣᱟ ᱱᱟᱣᱟ ᱵᱷᱤᱰᱤᱭᱳ ᱨᱮ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱧᱮᱞ, ᱟᱢ ᱜᱮ ᱧᱮᱞ ᱢᱮ᱾ ᱛᱚ ᱱᱚᱣᱟ ᱠᱟᱛᱷᱟ ᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱠᱤᱱ ᱪᱤᱛᱟᱹᱨ ᱯᱚᱛᱚᱵ ᱨᱮᱠᱤᱱ ᱚᱞ ᱥᱚᱫᱚᱨ ᱟᱠᱟᱫᱼᱟ᱾ ᱟᱨ ᱱᱤᱛᱚᱜ ᱱᱚᱜᱼᱚᱭ ᱡᱟᱦᱟᱸ ᱞᱮᱠᱟ ᱚᱞᱪᱤᱠᱤ ᱵᱤᱨᱳᱫᱷ ᱨᱮ ᱟᱹᱰᱤ ᱡᱳᱨᱥᱳᱨ ᱪᱟᱹᱞᱩ ᱟᱠᱟᱱᱟ, ᱚᱱᱟ ᱦᱚᱸ ᱮᱥᱯᱤ ᱠᱚᱞᱮᱡᱽ ᱫᱩᱢᱠᱟ᱾ ᱮᱥᱯᱤ ᱠᱚᱞᱮᱡᱽ ᱫᱩᱢᱠᱟ ᱡᱟᱦᱟᱸ ᱛᱤᱱᱟᱹᱜ ᱠᱚᱲᱟ ᱠᱩᱲᱤ ᱯᱟᱹᱴᱷᱩᱣᱟᱹ ᱠᱚ ᱢᱮᱱᱟᱜ ᱠᱚᱣᱟ, ᱥᱟᱱᱟᱢ ᱠᱚ ᱢᱮᱥᱟ ᱥᱟᱱᱟ ᱠᱟᱛᱮ ᱱᱤᱛᱚᱜ ᱚᱞᱪᱤᱠᱤ ᱨᱮᱱᱟᱜ ᱱᱚᱝᱠᱟ ᱵᱤᱨᱳᱫᱷ ᱪᱟᱹᱞᱩ ᱟᱠᱟᱱᱟ, ᱱᱚᱝᱠᱟ ᱵᱤᱨᱳᱫᱷ ᱪᱟᱹᱞᱩ ᱟᱠᱟᱱᱟ, ᱪᱟᱥ ᱵᱟᱨᱟᱵᱟᱨᱤ ᱪᱟᱹᱞᱩ ᱟᱠᱟᱱᱟ᱾ ᱟᱞᱮ ᱥᱮᱱ ᱢᱟ ᱟᱹᱰᱤ ᱡᱳᱨᱥᱳᱨ ᱞᱮ ᱪᱟᱥᱮᱜᱼᱟ, ᱩᱱᱠᱩ ᱫᱚ ᱚᱱᱟ ᱪᱟᱥ ᱵᱟᱹᱜᱤ ᱠᱟᱛᱮ ᱮᱠᱫᱚᱢ ᱚᱞᱪᱤᱠᱤ ᱨᱮᱱᱟᱜ ᱯᱩᱨᱟᱹ ᱵᱤᱨᱳᱫᱷ ᱠᱚ ᱪᱟᱹᱞᱩ ᱟᱠᱟᱫᱼᱟ᱾ ᱛᱚ ᱱᱚᱣᱟ ᱡᱟᱦᱟᱸ ᱞᱮᱠᱟ ᱚᱞᱪᱤᱠᱤ ᱵᱤᱨᱳᱫᱷ, ᱱᱚᱣᱟ 2-3 ᱪᱟᱸᱫᱚ ᱞᱟᱦᱟ ᱟᱵᱚ ᱵᱚᱱ ᱧᱮᱞ ᱞᱮᱫ ᱜᱮᱭᱟ, ᱯᱩᱨᱟᱹ ᱚᱞᱪᱤᱠᱤ ᱨᱮᱱᱟᱜ ᱵᱤᱨᱳᱫᱷ ᱪᱟᱹᱞᱩ ᱞᱮᱱᱟ᱾ ᱤᱥᱠᱮ ᱵᱟᱫ ᱛᱟᱞᱟᱨᱮ ᱵᱚᱱᱫ ᱞᱮᱱᱟ, ᱟᱨᱦᱚᱸ ᱱᱤᱛᱚᱜ ᱯᱷᱤᱨ ᱥᱮ ᱪᱟᱹᱞᱩ ᱟᱠᱟᱱᱟ ᱚᱞᱪᱤᱠᱤ ᱵᱤᱨᱳᱫᱷ᱾ ᱛᱚ ᱟᱠᱚᱣᱟᱜ ᱥᱚᱢᱚᱥᱥᱟ ᱪᱮᱫ ᱠᱟᱱᱟ? ᱟᱠᱚᱣᱟᱜ ᱚᱱᱟᱨᱮ ᱪᱮᱫ ᱞᱟᱴᱷᱟ ᱟᱠᱟᱫ ᱞᱮᱠᱟ ᱠᱚ ᱵᱩᱡᱷᱟᱹᱣᱮᱫᱼᱟ ᱠᱚ? ᱟᱨ ᱚᱞᱪᱤᱠᱤ ᱟᱵᱚ ᱞᱟᱹᱜᱩ ᱦᱚᱪᱚ ᱞᱟᱹᱜᱤᱫ ᱛᱮ ᱠᱷᱟᱱ ᱡᱷᱟᱲᱠᱷᱚᱸᱰ ᱵᱚᱱ ᱵᱚᱱᱫ ᱞᱮᱫᱼᱟ 4 ᱡᱩᱞᱟᱭ, ᱡᱷᱟᱲᱠᱷᱚᱸᱰ ᱵᱚᱱᱫ ᱛᱟᱦᱮᱸ ᱠᱟᱱᱟ 4 ᱡᱩᱞᱟᱭ᱾ ᱱᱩᱠᱩ ᱚᱞᱪᱤᱠᱤ ᱩᱞᱴᱟᱹ ᱠᱚ ᱵᱤᱨᱳᱫᱷᱮᱜᱼᱟ᱾ ᱟᱫᱚ ᱪᱮᱫ ᱥᱚᱨᱠᱟᱨ ᱪᱮᱫ ᱮ ᱞᱟᱹᱭᱟ? ᱥᱚᱨᱠᱟᱨ ᱪᱮᱫ ᱠᱚ ᱩᱭᱦᱟᱹᱨᱟ? ᱮᱴᱟᱜ ᱡᱟᱹᱛᱤ ᱪᱮᱫ ᱠᱚ ᱩᱭᱦᱟᱹᱨᱟ? ᱱᱩᱠᱩ ᱢᱟ ᱚᱞᱪᱤᱠᱤ ᱞᱟᱹᱜᱩ ᱞᱟᱹᱜᱤᱫ ᱛᱮ ᱡᱷᱟᱲᱠᱷᱚᱸᱰ ᱠᱚ ᱵᱚᱱᱫᱮᱜᱼᱟ, ᱩᱲᱤᱥᱥᱟ ᱠᱚ ᱵᱚᱱᱫᱮᱜᱼᱟ, ᱳᱭᱮᱥᱴ ᱵᱮᱝᱜᱚᱞ ᱠᱚ ᱵᱚᱱᱫᱮᱜᱼᱟ᱾ ᱟᱨ ᱱᱩᱠᱩ ᱯᱷᱤᱨ ᱟᱠᱚᱨᱮᱱ ᱦᱚᱲ ᱜᱮ ᱚᱞᱪᱤᱠᱤ ᱠᱚ ᱵᱤᱨᱳᱫᱷᱮᱜᱼᱟ᱾ ᱛᱚ ᱟᱵᱚ ᱪᱮᱫ ᱞᱮᱠᱟ ᱢᱮᱛᱟ, ᱵᱚᱠᱟ ᱥᱟᱱᱛᱟᱲ ᱠᱚ ᱢᱮᱛᱟᱜᱼᱟ, ᱵᱚᱠᱟ ᱥᱟᱱᱛᱟᱲ᱾ ᱛᱚ ᱱᱚᱣᱟ ᱠᱚ ᱡᱤᱱᱤᱥ ᱟᱹᱰᱤ ᱠᱷᱟᱨᱟᱯ ᱦᱩᱭᱩᱜ ᱠᱟᱱᱟ, ᱟᱹᱰᱤ ᱵᱟᱹᱲᱤᱡ ᱦᱩᱭᱩᱜ ᱠᱟᱱᱟ᱾ ᱛᱚ ᱡᱟᱦᱟᱸ ᱠᱚ ᱵᱤᱨᱳᱫᱷᱮᱜᱼᱟ ᱠᱚ, ᱱᱟᱥᱮᱱᱟᱜ ᱵᱟᱠᱚ ᱩᱭᱦᱟᱹᱨᱮᱜᱼᱟ ᱠᱚ, ᱫᱤᱢᱟᱜᱽ ᱨᱮ ᱵᱟᱠᱚ ᱩᱭᱦᱟᱹᱨᱮᱜᱼᱟ ᱡᱮ ᱱᱚᱣᱟ ᱟᱞᱮ ᱥᱟᱹᱨᱤᱭᱟᱜ ᱞᱮ ᱠᱟᱹᱢᱤᱭᱟ, ᱵᱮᱥ ᱞᱮ ᱠᱟᱹᱢᱤᱭᱟ ᱥᱮ ᱵᱟᱹᱲᱤᱡ ᱞᱮ ᱠᱟᱹᱢᱤᱭᱟ, ᱟᱠᱚ ᱱᱟᱥᱮᱱᱟᱜ ᱵᱟᱠᱚ ᱩᱭᱦᱟᱹᱨ ᱪᱤᱱᱛᱟᱹᱭᱮᱜᱼᱟ᱾ ᱛᱚ ᱱᱤᱛᱚᱜ ᱱᱚᱝᱠᱟ ᱠᱚ ᱵᱤᱨᱳᱫᱷᱮᱜᱼᱟ, ᱡᱮᱢᱚᱱ ᱟᱵᱚᱭᱤᱡ ᱱᱩᱭ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱞᱮᱠᱟ ᱚᱞᱪᱤᱠᱤ ᱩᱰᱩᱠ ᱟᱠᱟᱫ, ᱩᱱᱤ ᱠᱚ ᱢᱮᱛᱟᱭ ᱠᱟᱱᱟ, ᱱᱩᱭ ᱪᱮᱫ ᱞᱮᱠᱟᱨᱮ 20 ᱵᱚᱪᱷᱚᱨ ᱨᱮ ᱟᱡ ᱪᱮᱫ ᱞᱮᱠᱟᱨᱮ ᱱᱚᱣᱟ ᱵᱚᱨᱱᱚ ᱩᱰᱩᱠ ᱠᱮᱜᱼᱟ, ᱱᱚᱣᱟ ᱚᱞᱪᱤᱠᱤ ᱪᱤᱠᱟᱹᱭ ᱩᱰᱩᱠ ᱠᱮᱜᱼᱟ? ᱞᱟᱹᱭ ᱞᱮᱠᱷᱟᱱ ᱫᱚ ᱢᱤᱫᱴᱟᱝ ᱢᱤᱫᱴᱟᱝ ᱚᱠᱠᱷᱚᱨ, ᱡᱟᱦᱟᱸ ᱞᱮᱠᱟ ᱚ, ᱚᱛ, ᱚᱜ, ᱚᱝ ᱚᱞ ᱢᱮᱱᱟᱜᱼᱟ, ᱦᱮᱸ ᱥᱮ? ᱟᱨ ᱱᱚᱣᱟ ᱦᱤᱱᱫᱤ ᱛᱮ ᱢᱮᱱᱟᱜᱼᱟ ᱚ, ᱟ, ᱦᱩᱨᱥᱟᱹᱭ ᱫᱤᱨᱜᱷᱟᱹᱭ ᱦᱩᱨᱥᱩ ᱫᱤᱨᱜᱷᱩ᱾ ᱚᱱᱟ ᱡᱤᱱᱤᱥ ᱠᱚ ᱞᱟᱹᱭ ᱦᱚᱪᱚᱭᱮᱜᱼᱟ, ᱱᱚᱣᱟ ᱫᱚ ᱚᱵᱳᱭᱜᱟᱱᱤᱠ ᱠᱟᱱᱟ᱾ ᱪᱮᱫᱟᱜ ᱥᱮ ᱟᱵᱚ ᱫᱚ ᱚ ᱫᱚ ᱦᱟᱸᱜ ᱚ ᱜᱮ, ᱟ ᱫᱚ ᱦᱟᱸᱜ ᱟ ᱜᱮ, ᱦᱩᱨᱥᱟᱹᱭ ᱫᱚ ᱦᱩᱨᱥᱟᱹᱭ ᱜᱮ᱾ ᱡᱮᱢᱚᱱ ᱠᱤ ᱠᱚ, ᱠᱷᱚ, ᱜᱚ, ᱜᱷᱚ, ᱦᱮᱸ ᱥᱮ, ᱢᱤᱫᱴᱟᱝ ᱠᱟᱛᱮ ᱪᱟᱞᱟᱜ ᱠᱟᱱᱟ᱾ ᱟᱠᱚ ᱪᱮᱫᱟᱜ ᱟᱨ ᱱᱚᱣᱟ ᱠᱚ ᱞᱟᱹᱭ ᱦᱚᱪᱚᱭᱮᱫᱼᱟ? ᱚ, ᱚᱛ, ᱚᱛ ᱢᱟ ᱦᱟᱸᱜ ᱚᱛ ᱵᱚᱱ ᱢᱮᱛᱟᱜ ᱠᱟᱱᱟ, ᱫᱷᱟᱹᱨᱛᱤ ᱵᱚᱱ ᱢᱮᱛᱟᱜ ᱠᱟᱱᱟ, ᱚᱜᱽ, ᱦᱮᱸ ᱥᱮ᱾ ᱟᱨᱮ ᱚᱸᱰᱨᱚᱡ ᱵᱚᱠᱟ, ᱪᱮᱫ ᱤᱧ ᱢᱮᱛᱟ ᱯᱮᱭᱟ? ᱱᱚᱣᱟ ᱫᱚ ᱡᱟᱦᱟᱸ ᱦᱟᱸᱜ ᱡᱮᱢᱚᱱ ᱚ, ᱚᱛ, ᱚᱛ ᱫᱚ ᱦᱩᱭᱩᱜ ᱠᱟᱱᱟ ᱛᱚ, ᱚᱜᱽ ᱫᱚ ᱦᱩᱭᱩᱜ ᱠᱟᱱᱟ ᱜᱚ᱾ ᱤᱝᱞᱤᱥ ᱥᱚᱢᱟᱱ ᱜᱮᱭᱟ ᱱᱚᱣᱟ ᱫᱚ, ᱵᱩᱡᱷᱟᱹᱣ? ᱤᱝᱞᱤᱥ ᱡᱟᱦᱟᱸ ᱞᱮᱠᱟ ᱢᱮᱱᱟᱜᱼᱟ, ᱱᱚᱣᱟ ᱚᱞ ᱪᱤᱠᱤ ᱟᱵᱚᱣᱟᱜ ᱦᱚᱸ ᱚᱱᱠᱟᱱ ᱜᱮᱭᱟ, ᱦᱮᱸ ᱥᱮ᱾ ᱟᱨ ᱟᱯᱮ ᱫᱚ ᱚᱱᱟ ᱚ, ᱟ ᱥᱟᱞᱟᱜ, ᱵᱚᱨᱱᱚ ᱥᱟᱞᱟᱜ ᱯᱮ ᱤᱭᱟᱹᱭᱮᱫ ᱫᱚ᱾ ᱟᱫᱚ ᱠᱚ ᱞᱟᱹᱭᱮᱜᱼᱟ, ᱵᱟᱝ, ᱱᱚᱣᱟ ᱫᱚ ᱚᱵᱤᱜᱽᱜᱟᱱᱤᱠ ᱠᱟᱱᱟ, ᱱᱚᱣᱟ ᱫᱚ ᱚᱞ ᱪᱤᱠᱤ ᱫᱚ᱾ ᱛᱚ ᱱᱚᱣᱟ ᱵᱷᱤᱰᱤᱭᱳ ᱢᱟᱫᱽᱫᱷᱚᱢ ᱛᱮ ᱥᱟᱱᱟᱢ ᱤᱧ ᱡᱟᱦᱟᱸ ᱛᱤᱱᱟᱹᱜ ᱦᱟᱸᱜ ᱚᱞ ᱪᱤᱠᱤ ᱵᱤᱨᱳᱫᱷᱮᱜᱼᱟ ᱠᱚ, ᱛᱚ ᱵᱟᱥ ᱱᱚᱣᱟ ᱵᱷᱤᱰᱤᱭᱳ ᱡᱩᱫᱤ ᱠᱚ ᱧᱮᱞᱮᱜᱼᱟ, ᱛᱚ ᱤᱧ ᱱᱤᱭᱟᱹ ᱜᱮ ᱟᱠᱚ ᱴᱷᱮᱱ ᱵᱟᱨᱛᱤ ᱛᱤᱧ ᱱᱮᱦᱚᱨᱚᱜ ᱠᱟᱱᱟ ᱟᱨ ᱩᱫᱽᱫᱮᱥᱥᱚᱧ ᱮᱢᱟ ᱠᱚ ᱠᱟᱱᱟ, ᱦᱮᱸ ᱥᱮ᱾ ᱛᱚ ᱟᱯᱮ ᱡᱩᱫᱤ ᱚᱞ ᱪᱤᱠᱤ ᱵᱟᱯᱮ, ᱪᱮᱫ ᱤᱧ ᱞᱟᱹᱭᱟ, ᱵᱟᱯᱮ ᱠᱩᱥᱤᱭᱟᱜᱼᱟ, ᱛᱚ ᱵᱟᱥ ᱚᱱᱟ ᱫᱚ ᱱᱤᱡᱮ ᱯᱟᱨᱥᱚᱱᱟᱞ ᱡᱤᱱᱤᱥ ᱠᱟᱱᱟ᱾ ᱟᱢ ᱵᱟᱢ ᱠᱩᱥᱤᱭᱟᱜᱼᱟ, ᱴᱷᱤᱠ ᱜᱮᱭᱟ, ᱚᱞ ᱪᱤᱠᱤ ᱟᱞᱚᱢ ᱵᱮᱵᱚᱦᱟᱨᱟ, ᱦᱮᱸ ᱥᱮ᱾ ᱛᱚ ᱵᱟᱥ ᱟᱢ ᱵᱤᱨᱳᱫᱷ ᱨᱮᱱᱟᱜ ᱪᱮᱫ ᱡᱚᱨᱩᱨᱤ ᱠᱟᱱᱟ? ᱵᱤᱨᱳᱫᱷ ᱨᱮᱱᱟᱜ ᱪᱮᱫ ᱡᱚᱨᱩᱨᱤ ᱠᱟᱱᱟ? ᱫᱤᱥᱚᱢ ᱦᱚᱲ ᱴᱷᱮᱱ ᱪᱮᱫ ᱟᱢᱟᱜ ᱩᱯᱨᱩᱢ ᱮᱢᱚᱜ ᱥᱟᱱᱟᱭᱮᱫ ᱢᱮᱭᱟ? ᱤᱧ ᱚᱞ ᱪᱤᱠᱤ ᱵᱟᱹᱧ ᱠᱩᱥᱤᱭᱟᱜᱼᱟ, ᱮᱴᱟᱜ ᱦᱚᱲ ᱦᱚᱸ ᱵᱟᱹᱧ ᱵᱮᱵᱚᱦᱟᱨ ᱦᱚᱪᱚ ᱟᱠᱚᱣᱟ, ᱱᱚᱣᱟ ᱫᱚ ᱠᱷᱟᱨᱟᱯ ᱜᱮᱭᱟ, ᱦᱟᱱᱠᱟᱱ ᱜᱮᱭᱟ, ᱱᱟᱝᱠᱟᱱ ᱜᱮᱭᱟ, ᱡᱚᱸᱫᱽᱨᱟ ᱜᱮᱭᱟ, ᱪᱤᱠᱟᱹᱱ ᱜᱮᱭᱟ, ᱦᱮᱸ ᱥᱮ, ᱯᱷᱟᱞᱱᱟ ᱛᱩᱥᱠᱟᱹ᱾ ᱟᱨ ᱞᱟᱦᱟ ᱡᱟᱦᱟᱸ ᱛᱤᱱᱟᱹᱜ ᱯᱟᱹᱴᱷᱩᱣᱟᱹ ᱠᱚ ᱛᱟᱦᱮᱸ ᱠᱟᱱᱟ, ᱩᱱᱤ ᱢᱤᱫᱴᱟᱝ ᱪᱟᱦᱟᱵ ᱠᱟᱛᱮ ᱩᱱᱤ ᱠᱚᱲᱟ ᱵᱟᱭ ᱵᱷᱟᱥᱚᱱᱮᱫ ᱛᱟᱦᱮᱸᱱ, ᱦᱮᱸ ᱥᱮ, ᱩᱱᱤ ᱠᱚᱲᱟ ᱜᱮ ᱱᱤᱭᱟᱹ ᱫᱷᱟᱣ ᱱᱚᱝᱠᱟᱱ ᱠᱟᱛᱷᱟᱭ ᱞᱟᱹᱭ ᱠᱟᱜ, ᱱᱚᱝᱠᱟᱱ ᱠᱟᱛᱷᱟᱭ ᱞᱟᱹᱭ ᱠᱟᱜ, ᱱᱮᱠᱥᱴ ᱵᱷᱤᱰᱤᱭᱳ ᱨᱮ ᱦᱟᱸᱜ ᱟᱹᱜᱩᱭᱮᱜᱼᱟ᱾ ᱛᱚ ᱟᱹᱰᱤ ᱠᱷᱟᱨᱟᱯ ᱠᱟᱛᱷᱟᱭ ᱞᱟᱹᱭ ᱠᱟᱜᱼᱟ, ᱞᱟᱹᱭ ᱦᱚᱪᱚ ᱠᱟᱜᱼᱟᱭ ᱚᱞ ᱪᱤᱠᱤ ᱫᱚ ᱩᱲᱤᱥᱥᱟ ᱨᱮᱱᱟᱜ ᱡᱟᱦᱟᱸ ᱞᱮᱠᱟ ᱨᱚᱲ ᱟᱲᱟᱝ ᱢᱮᱱᱟᱜᱼᱟ, ᱚᱱᱛᱮᱱᱟᱜ ᱟᱠᱚᱣᱟᱜ ᱡᱟᱦᱟᱸ ᱞᱮᱠᱟ ᱠᱚ ᱨᱚᱲ ᱟᱠᱚ, ᱚᱱᱟ ᱵᱷᱟᱥᱟ ᱠᱟᱱᱟ᱾ ᱱᱚᱣᱟ ᱫᱚ ᱟᱞᱮ ᱥᱟᱱᱛᱟᱲ ᱯᱟᱨᱜᱟᱱᱟ ᱨᱮᱫᱚ ᱵᱟᱝ ᱞᱟᱹᱜᱩᱜᱼᱟ, ᱱᱚᱣᱟ ᱫᱚ ᱩᱲᱤᱥᱥᱟ ᱦᱚᱲ ᱞᱟᱹᱜᱤᱫ ᱜᱮ ᱞᱟᱹᱜᱩᱜᱼᱟ᱾ ᱛᱚ ᱡᱟᱦᱟᱸ ᱟᱵᱚᱭᱤᱡ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱚᱞ ᱪᱤᱠᱤ ᱠᱤᱱ ᱩᱰᱩᱠ ᱞᱮᱜᱼᱟ, ᱛᱚ ᱩᱱᱤ ᱫᱚ ᱵᱟᱭ ᱞᱟᱹᱭ ᱦᱚᱴᱚ ᱞᱮᱜᱼᱟ ᱡᱮ ᱱᱚᱣᱟ ᱫᱚ ᱩᱲᱤᱥᱥᱟ ᱦᱚᱲ ᱞᱟᱹᱜᱤᱫ ᱜᱮ, ᱡᱷᱟᱲᱠᱷᱚᱸᱰ ᱦᱚᱲ ᱞᱟᱹᱜᱤᱫ ᱫᱚ ᱵᱟᱝᱟ, ᱳᱭᱮᱥᱴ ᱵᱮᱝᱜᱚᱞ ᱦᱚᱲ ᱞᱟᱹᱜᱤᱫ ᱫᱚ ᱵᱟᱝᱟ᱾ ᱩᱱᱤ ᱫᱚ ᱟᱵᱚ ᱱᱚᱣᱟ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱥᱟᱱᱛᱟᱲ ᱦᱚᱲ ᱢᱮᱱᱟᱜ ᱵᱚᱱᱟ, ᱥᱟᱱᱟᱢ ᱦᱚᱲ ᱞᱟᱹᱜᱤᱫ ᱛᱮ ᱱᱚᱣᱟ ᱚᱞ ᱪᱤᱠᱤ ᱫᱚᱭ ᱩᱰᱩᱠ ᱞᱮᱜᱼᱟ᱾ ᱟᱨ ᱥᱟᱱᱟᱢ ᱦᱚᱲ ᱦᱚᱸᱭ ᱢᱮᱛᱟ ᱟᱠᱟᱫ ᱠᱚᱣᱟ, ᱚᱞ ᱪᱤᱠᱤ ᱪᱮᱫ ᱯᱮ, ᱦᱮᱸ ᱥᱮ, ᱫᱤᱥᱚᱢ ᱢᱟᱨᱥᱟᱞ ᱯᱮ᱾ ᱚᱞ ᱪᱤᱠᱤ ᱫᱚ ᱪᱮᱫ ᱠᱟᱱᱟ? ᱟᱹᱫᱤᱢ ᱠᱚᱣᱟᱜ ᱢᱮᱫ ᱠᱟᱱᱟ᱾ ᱥᱟᱱᱟᱢ ᱱᱚᱣᱟ ᱟᱡᱟᱜ ᱦᱚᱸ ᱢᱤᱫᱴᱟᱝ ᱢᱤᱫ ᱵᱟᱨ ᱱᱟᱨᱟ ᱛᱟᱦᱮᱸ ᱠᱟᱱᱟ, ᱦᱮᱸ ᱥᱮ᱾ ᱫᱩᱣᱟᱹᱨ ᱫᱩᱣᱟᱹᱨ ᱪᱟᱞᱟᱜ ᱛᱟᱦᱮᱱ, ᱟᱫᱚ ᱚᱸᱰᱮ ᱚᱞ ᱦᱚᱴᱚ ᱠᱟᱜ ᱛᱟᱦᱮᱱᱟ, ᱚᱞ ᱪᱤᱠᱤ ᱫᱚ ᱪᱮᱫ ᱠᱟᱱᱟ, ᱟᱹᱫᱤᱢ ᱠᱚᱣᱟᱜ ᱢᱮᱫ ᱠᱟᱱᱟ, ᱦᱮᱸ ᱥᱮ? ᱦᱟᱱᱟ ᱟᱹᱰᱤ ᱨᱚᱠᱚᱢ ᱛᱟᱦᱮᱸ ᱠᱟᱱᱟ᱾ ᱛᱚ ᱟᱨ ᱱᱤᱛᱚᱜ ᱱᱚᱝᱠᱟ ᱠᱚ ᱵᱤᱨᱳᱫᱷᱮᱜᱼᱟ, ᱱᱚᱝᱠᱟ ᱠᱚ ᱵᱤᱨᱳᱫᱷᱮᱜᱼᱟ, ᱫᱩᱢᱠᱟ ᱨᱮᱱ ᱡᱟᱦᱟᱸ ᱛᱤᱱᱟᱹᱜ ᱯᱟᱹᱴᱷᱩᱣᱟᱹ ᱠᱚ ᱢᱮᱱᱟᱜ ᱠᱚᱣᱟ, ᱮᱥᱯᱤ ᱠᱚᱞᱮᱡᱽ ᱯᱟᱹᱴᱷᱩᱣᱟᱹ, ᱦᱟᱸᱜ, ᱚᱸᱰᱮᱱ ᱠᱚ, ᱮᱴᱟᱜ ᱨᱮᱱ ᱫᱚ ᱵᱟᱝ ᱞᱟᱹᱭ ᱦᱚᱪᱚᱭᱮᱫ ᱠᱚᱣᱟ, ᱮᱥᱯᱤ ᱠᱚᱞᱮᱡᱽ ᱫᱩᱢᱠᱟ ᱨᱮᱱ ᱯᱟᱹᱴᱷᱩᱣᱟᱹ ᱠᱚ, ᱠᱚᱲᱟ ᱠᱩᱲᱤ ᱠᱚ, ᱦᱮᱸ ᱥᱮ? ᱚᱱᱟ ᱥᱟᱶᱛᱮ ᱱᱤᱛᱚᱜ ᱫᱚ ᱦᱟᱸᱜ ᱱᱤᱱᱟᱹᱜ ᱡᱚᱱᱥᱚᱝᱠᱷᱭᱟ ᱰᱷᱮᱨ ᱟᱠᱟᱱᱟ ᱵᱤᱨᱳᱫᱷ ᱨᱮᱱ ᱦᱚᱲ, ᱞᱟᱹᱭ ᱞᱮᱠᱚ ᱠᱷᱟᱱ ᱱᱤᱛᱚᱜ ᱫᱚ ᱟᱹᱛᱩ ᱟᱹᱛᱩ, ᱚᱲᱟᱜ ᱚᱲᱟᱜ ᱯᱩᱨᱟᱹ ᱨᱤᱯᱳᱨᱴᱟᱨ ᱠᱚ ᱪᱟᱞᱟᱜ ᱠᱟᱱᱟ ᱟᱨ ᱚᱸᱰᱮ ᱦᱚᱸ ᱯᱩᱨᱟᱹ ᱮᱠᱫᱚᱢ ᱞᱟᱭᱤᱵᱷ ᱠᱮ ᱥᱟᱛᱷ ᱩᱱᱠᱩ ᱠᱚ ᱵᱤᱨᱳᱫᱷ ᱨᱮᱱᱟᱜ ᱯᱨᱚᱫᱚᱨᱥᱚᱱᱮᱫᱼᱟ ᱠᱚ᱾ ᱱᱤᱱᱟᱹᱜ ᱟᱸᱴ ᱵᱤᱨᱳᱫᱷ ᱪᱟᱹᱞᱩ ᱟᱠᱟᱱᱟ᱾ ᱛᱚ ᱵᱟᱥ, ᱪᱮᱫ ᱤᱧ ᱞᱟᱹᱭᱟ, ᱱᱚᱜᱼᱚ ᱱᱚᱣᱟ ᱡᱤᱱᱤᱥᱴᱟ ᱦᱩᱭᱩᱜ ᱠᱟᱱᱟ ᱟᱵᱚ ᱱᱟᱛᱮ ᱫᱷᱚᱨᱚᱢ ᱠᱳᱰ ᱨᱮᱱᱟᱜ ᱧᱟᱢ ᱞᱟᱹᱜᱤᱫ ᱛᱮ ᱵᱟᱨᱭᱟ ᱯᱮᱭᱟ ᱫᱷᱚᱨᱚᱢᱚᱜ ᱠᱟᱱᱟ, ᱥᱟᱨᱱᱟ ᱫᱷᱚᱨᱚᱢ, ᱥᱟᱹᱨᱤ ᱫᱷᱚᱨᱚᱢ, ᱪᱮᱫ ᱫᱷᱚᱨᱚᱢ ᱠᱚ, ᱦᱮᱸ ᱥᱮ? ᱟᱨ ᱱᱚᱛᱮ ᱟᱵᱚ ᱚᱞ ᱪᱤᱠᱤ ᱞᱟᱹᱜᱩ ᱞᱟᱹᱜᱤᱫ ᱛᱮ ᱠᱷᱟᱱ ᱫᱚ ᱱᱩᱠᱩ ᱚᱞ ᱪᱤᱠᱤ ᱠᱚ ᱵᱤᱨᱳᱫᱷᱮᱜᱼᱟ᱾ ᱡᱚᱢ ᱥᱟᱱᱟᱭᱮᱫ ᱵᱚᱱᱟ, ᱯᱟᱛᱲᱟ ᱵᱚᱱ ᱥᱩᱨᱮᱜᱼᱟ, ᱟᱨ ᱢᱤᱫ ᱦᱚᱲ ᱫᱚ ᱚᱱᱟ ᱯᱟᱛᱲᱟ ᱦᱟᱱᱛᱮ ᱜᱚᱦᱚᱲ ᱤᱫᱤᱭᱮᱜᱼᱟ᱾ ᱡᱚᱢᱟᱵᱚᱱ ᱪᱮᱫ? ᱮᱠᱷᱮᱱ ᱤᱭᱟᱹ ᱜᱮᱵᱚᱱ ᱞᱚᱪᱟᱭᱟ, ᱱᱚᱝᱠᱟ ᱦᱟᱛᱣᱟᱭᱟᱵᱚᱱ, ᱦᱟᱹᱵᱨᱩᱜᱟᱵᱚᱱ, ᱵᱩᱡᱷᱟᱹᱣ, ᱚᱛ ᱜᱮ᱾ ᱚᱱᱠᱟᱜ ᱠᱟᱱᱟ ᱠᱟᱛᱷᱟ ᱫᱚ᱾ ᱡᱟᱦᱟᱸ ᱞᱮᱠᱟ ᱱᱤᱛᱚᱜ ᱟᱵᱚ ᱱᱚᱣᱟ ᱡᱷᱟᱲᱠᱷᱚᱸᱰ ᱯᱚᱱᱚᱛ ᱞᱟᱹᱜᱤᱫ ᱛᱮ, ᱡᱷᱟᱲᱠᱷᱚᱸᱰ ᱵᱚᱱ, 4 ᱡᱩᱞᱟᱭ ᱡᱷᱟᱲᱠᱷᱚᱸᱰ ᱵᱚᱱ ᱛᱟᱦᱮᱸ ᱠᱟᱱᱟ, ᱟᱨ ᱚᱱᱟ ᱨᱮ ᱟᱵᱚ ᱢᱟᱜᱽ ᱵᱚᱱ ᱫᱚᱦᱚ ᱞᱮᱜᱼᱟ, ᱚᱞᱪᱤᱠᱤ ᱞᱟᱹᱜᱩᱜ ᱢᱟ, ᱟᱨ ᱡᱟᱦᱟᱸ ᱛᱤᱱᱟᱹᱜ ᱜᱮ ᱢᱟᱪᱮᱫ ᱠᱚ ᱢᱮᱱᱟᱜ ᱠᱚᱣᱟ ᱚᱞᱪᱤᱠᱤ ᱨᱤᱱ, ᱩᱱᱠᱩ ᱱᱚᱠᱨᱤ ᱠᱚ ᱧᱟᱢ ᱢᱟ᱾ ᱟᱨ ᱡᱟᱦᱟᱸ ᱟᱵᱚᱣᱟᱜ ᱱᱚᱣᱟ ᱥᱟᱨᱱᱟ ᱫᱷᱚᱨᱚᱢ ᱠᱳᱰ ᱢᱮᱱᱟᱜᱼᱟ, ᱚᱱᱟ ᱞᱟᱹᱜᱩᱜ ᱛᱟᱞᱮ ᱢᱟ᱾ ᱵᱟᱥ, ᱟᱨ ᱢᱤᱫ ᱦᱚᱲ ᱱᱚᱛᱮ ᱠᱷᱚᱱ ᱠᱚ ᱦᱤᱡᱩᱜ ᱠᱟᱱᱟ, ᱫᱷᱚᱨᱚᱢ ᱦᱚᱸ ᱵᱟᱨᱭᱟ ᱯᱮᱭᱟ ᱫᱷᱚᱨᱚᱢᱚᱜ ᱠᱟᱱᱟ, ᱦᱟᱱᱟ ᱫᱷᱚᱨᱚᱢ, ᱱᱚᱣᱟ ᱫᱷᱚᱨᱚᱢ, ᱪᱮᱫ ᱫᱷᱚᱨᱚᱢ, ᱦᱮᱸ ᱥᱮ? ᱱᱚᱛᱮ ᱥᱟᱨᱱᱟ ᱫᱷᱚᱨᱚᱢ ᱠᱷᱟᱱ ᱫᱚ ᱦᱟᱱᱛᱮ ᱥᱟᱹᱨᱤ ᱫᱷᱚᱨᱚᱢ, ᱟᱨᱦᱚᱸ ᱦᱟᱱᱛᱮ ᱪᱮᱫ ᱫᱷᱚᱨᱚᱢ ᱢᱮᱱᱟᱜᱼᱟ, ᱦᱮᱸ ᱥᱮ? ᱯᱮᱭᱟ ᱯᱩᱱᱭᱟᱹ᱾ ᱟᱨ ᱱᱚᱛᱮ ᱟᱵᱚ ᱚᱞᱪᱤᱠᱤ ᱵᱚᱱ ᱞᱟᱹᱜᱩ ᱦᱚᱪᱚᱭᱮᱫ ᱠᱷᱟᱱ ᱦᱟᱱᱠᱩ ᱚᱞᱪᱤᱠᱤ ᱠᱚ ᱵᱤᱨᱳᱫᱷ ᱦᱚᱪᱚᱭᱮᱫᱼᱟ᱾ क्या करेंगे यार, कुछ समझ में नहीं आ रहा। ᱫᱚᱥᱟᱨ ᱵᱷᱤᱰᱤᱭᱳ ᱨᱮ ᱦᱟᱸᱜ ᱥᱟᱱᱟᱢᱟᱜ ᱮᱠᱥᱯᱞᱮᱱᱚᱜᱼᱟ, ᱦᱮᱸ ᱥᱮ? ᱚᱠᱚᱭ ᱠᱚ ᱨᱚᱲ ᱟᱠᱟᱫ ᱠᱚ ᱚᱞᱪᱤᱠᱤ ᱵᱤᱨᱳᱫᱷ ᱠᱟᱛᱮᱱ, ᱩᱱᱠᱩ ᱠᱚ ᱰᱟᱭᱨᱮᱠᱴ ᱩᱱᱠᱩᱣᱟᱜ ᱯᱷᱳᱴᱳ ᱵᱚᱱ ᱧᱮᱞᱟ ᱟᱨ ᱪᱮᱫ ᱪᱮᱫ ᱠᱚ ᱞᱟᱹᱭ ᱦᱚᱪᱚ ᱟᱠᱟᱫᱼᱟ᱾ ᱛᱚ ᱟᱹᱰᱤᱜᱟᱱ ᱟᱭᱢᱟ ᱤᱭᱩᱴᱩᱵᱟᱨ ᱠᱚᱜᱮ ᱱᱚᱝᱠᱟ ᱟᱵᱚᱨᱮᱱ ᱡᱟᱦᱟᱸ ᱛᱤᱱᱟᱹᱜ ᱦᱟᱸᱜ ᱥᱳᱥᱟᱞ ᱢᱤᱰᱤᱭᱟ ᱛᱷᱨᱳ ᱛᱮ ᱦᱟᱸᱜ, ᱚᱞᱪᱤᱠᱤ ᱥᱟᱯᱳᱨᱴᱟᱨ ᱥᱳᱥᱟᱞ ᱢᱤᱰᱤᱭᱟ ᱛᱷᱨᱳ ᱛᱮ ᱦᱟᱸᱜ ᱟᱹᱰᱤᱜᱟᱱ ᱱᱚᱝᱠᱟ ᱠᱚ ᱵᱷᱤᱰᱤᱭᱳ ᱠᱚ ᱵᱮᱱᱟᱣ ᱟᱠᱟᱫᱼᱟ᱾ ᱛᱚ ᱵᱟᱥ, ᱱᱚᱣᱟ ᱟᱹᱞᱤᱧᱟᱜ ᱢᱤᱫᱴᱟᱝ ᱟᱸᱥ ᱛᱟᱦᱮᱸ ᱠᱟᱱᱟ, ᱦᱮᱸ ᱥᱮ? ᱪᱮᱫᱟᱜ ᱥᱮ ᱤᱧ ᱦᱚᱸ ᱚᱞᱪᱤᱠᱤ ᱥᱟᱯᱳᱨᱴᱟᱨ ᱠᱟᱹᱱᱟᱹᱧ, ᱚᱞᱪᱤᱠᱤ ᱫᱩᱞᱟᱹᱲᱤᱭᱟᱹ ᱠᱟᱹᱱᱟᱹᱧ᱾ ᱟᱨ ᱥᱟᱱᱟᱢ ᱦᱚᱲ ᱠᱚᱧ ᱢᱮᱛᱟ ᱠᱚᱣᱟ, ᱚᱞᱪᱤᱠᱤ ᱵᱚᱱ ᱪᱮᱫ ᱢᱟ, ᱡᱟᱹᱛᱤ ᱢᱟᱨᱥᱟᱞ ᱵᱚᱱ ᱫᱚᱦᱚᱭ ᱢᱟ᱾ ᱢᱟᱱᱮ ᱚᱞᱪᱤᱠᱤ ᱫᱚ ᱪᱮᱫ ᱠᱟᱱᱟ? ᱟᱵᱚ ᱥᱟᱱᱛᱟᱲ ᱟᱹᱫᱤᱢ ᱠᱚᱣᱟᱜ ᱢᱮᱫ ᱠᱟᱱᱟ᱾ ᱡᱟᱦᱟᱸ ᱥᱮᱱᱮᱢ ᱪᱟᱞᱟᱜᱼᱟ, ᱟᱨ ᱢᱤᱫᱴᱟᱝ ᱠᱟᱛᱷᱟ, ᱟᱞᱮ ᱱᱚᱣᱟ ᱡᱷᱟᱲᱠᱷᱚᱸᱰ ᱯᱚᱱᱚᱛ ᱜᱮ ᱪᱟᱠᱩᱞᱤᱭᱟᱹ ᱨᱮᱞᱣᱮ ᱥᱴᱮᱥᱚᱱ, ᱚᱸᱰᱮ ᱦᱚᱸ ᱥᱟᱱᱛᱟᱲ ᱛᱮ ᱚᱞ ᱟᱠᱟᱱᱟ᱾ ᱤᱥᱠᱮ ᱵᱟᱫ ᱡᱟᱦᱟᱸ ᱛᱤᱱᱟᱹᱜ ᱜᱮ ᱵᱞᱚᱠ, ᱱᱚᱣᱟ ᱥᱚᱨᱠᱟᱨᱤ ᱠᱟᱨᱡᱟᱞᱚᱭ ᱦᱩᱭᱩᱜ, ᱥᱠᱩᱞ ᱦᱩᱭᱩᱜ, ᱯᱚᱧᱪᱟᱭᱮᱛ ᱥᱚᱪᱤᱵᱟᱞᱚᱭ ᱦᱩᱭᱩᱜ, ᱡᱟᱦᱟᱸ ᱛᱤᱱᱟᱹᱜ ᱜᱮ ᱠᱟᱨᱡᱟᱞᱚᱭ ᱢᱮᱱᱟᱜᱼᱟ ᱥᱚᱨᱠᱟᱨᱤ ᱵᱟᱞᱟ, ᱥᱟᱱᱟᱢ ᱚᱞᱪᱤᱠᱤ ᱛᱮᱜᱮ ᱚᱞ ᱟᱠᱟᱱᱟ᱾ ᱡᱩᱫᱤ ᱵᱟᱯᱮ ᱯᱟᱹᱛᱭᱟᱹᱜ ᱠᱟᱱ ᱠᱷᱟᱱ, ᱱᱮᱠᱥᱴ ᱵᱷᱤᱰᱤᱭᱳ, ᱜᱟᱯᱟᱱᱟᱜ ᱵᱷᱤᱰᱤᱭᱳ ᱨᱮ ᱦᱟᱸᱜ ᱤᱧ ᱟᱹᱜᱩ ᱠᱟᱛᱮ ᱤᱧ ᱦᱤᱡᱩᱜ ᱠᱟᱱᱟ, ᱯᱩᱨᱟᱹ ᱯᱷᱳᱴᱳ ᱠᱟᱛᱮᱱ ᱚᱠᱟ ᱚᱠᱟ ᱡᱟᱭᱜᱟ ᱨᱮ ᱪᱮᱫ ᱚᱞ ᱟᱠᱟᱱᱟ ᱥᱮ ᱵᱟᱝ ᱚᱞ ᱟᱠᱟᱱᱟ᱾ ᱟᱨ ᱟᱯᱮ ᱥᱮᱱ ᱫᱩᱢᱠᱟ ᱥᱮᱱ ᱫᱚ ᱚᱞ ᱟᱠᱟᱱᱟ ᱥᱮ ᱵᱟᱝᱟ, ᱟᱯᱮ ᱦᱚᱸ ᱠᱚᱢᱮᱱᱴ ᱛᱟᱵᱚᱱ ᱯᱮ, ᱡᱩᱫᱤ ᱡᱟᱦᱟᱸᱭ ᱠᱚ ᱢᱮᱱᱟᱜ ᱯᱮᱭᱟ ᱚᱞᱪᱤᱠᱤ ᱥᱟᱯᱳᱨᱴᱟᱨ, ᱦᱮᱸ ᱥᱮ᱾ ᱛᱚ ᱵᱟᱥ, ᱱᱚᱣᱟ ᱜᱮ ᱱᱟᱥᱮᱱᱟᱜ ᱵᱷᱤᱰᱤᱭᱳ ᱛᱟᱦᱮᱸ ᱠᱟᱱᱟ᱾ ᱛᱚ ᱱᱚᱣᱟ ᱵᱷᱤᱰᱤᱭᱳ ᱢᱩᱪᱟᱹᱫ ᱨᱮ ᱱᱤᱭᱟᱹ ᱜᱤᱧ ᱞᱟᱹᱭᱟ, ᱛᱚ ᱡᱟᱦᱟᱸ ᱛᱤᱱᱟᱹᱜ ᱜᱮ ᱦᱟᱸᱜ ᱚᱞᱪᱤᱠᱤ ᱵᱤᱨᱳᱫᱷ ᱢᱮᱱᱟᱜ ᱯᱮ ᱛᱟᱵᱚᱱᱟ, ᱵᱤᱨᱳᱫᱷᱤ ᱢᱮᱱᱟᱜ ᱯᱮ ᱛᱟᱵᱚᱱᱟ, ᱛᱚ ᱥᱟᱱᱟᱢ ᱠᱚᱜᱮ ᱱᱚᱣᱟ ᱵᱟᱨ ᱛᱤ ᱛᱤᱧ ᱡᱚᱦᱟᱨᱚᱜ ᱠᱟᱱᱟ, ᱱᱮᱦᱚᱨᱚᱜ ᱠᱟᱱᱟ, ᱦᱮᱸ ᱥᱮ᱾ ᱱᱤᱡᱮᱨᱟᱜ ᱟᱲᱟᱝ, ᱥᱟᱱᱛᱟᱲ ᱟᱲᱟᱝ, ᱨᱚᱲᱟᱵᱚᱱ ᱥᱟᱱᱛᱟᱲ ᱛᱮ᱾ ᱚᱱᱟ ᱞᱟᱹᱜᱤᱫ ᱛᱮ, ᱚᱞ ᱞᱟᱹᱜᱤᱫ ᱛᱮ ᱟᱵᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱚᱞᱪᱤᱠᱤ ᱩᱰᱩᱠᱟᱜ ᱵᱚᱱᱟᱭ, ᱦᱮᱸ ᱥᱮ, ᱚᱞᱪᱤᱠᱤ ᱩᱰᱩᱠᱟᱜ ᱵᱚᱱᱟᱭ᱾ ᱟᱡ ᱮ ᱞᱟᱹᱭ ᱠᱮᱜᱼᱟ, ᱟᱞᱮᱭᱟᱜ ᱥᱟᱱᱛᱟᱲ ᱢᱤᱫᱴᱟᱝ ᱟᱲᱟᱝ ᱢᱮᱱᱟᱜᱼᱟ, ᱚᱞ ᱞᱟᱹᱜᱤᱫ ᱚᱞ ᱦᱚᱸ ᱫᱚᱨᱠᱟᱨ, ᱟᱨ ᱥᱟᱶᱛᱮ ᱫᱷᱚᱨᱚᱢ ᱫᱚᱨᱠᱟᱨ, ᱦᱮᱸ ᱥᱮ᱾ ᱡᱟᱦᱟᱸ ᱞᱮᱠᱟ ᱯᱨᱚᱛᱷᱚᱢ ᱤᱧ ᱞᱟᱹᱭ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ, ᱛᱚᱵᱮᱱᱟᱢ ᱞᱟᱹᱭᱟ ᱥᱟᱱᱛᱟᱲ᱾ ᱟᱯᱮ ᱡᱩᱫᱤ ᱱᱚᱣᱟ ᱵᱤᱨᱳᱫᱷᱮᱫ ᱛᱟᱵᱚᱱᱟᱯᱮ, ᱠᱟᱹᱴᱤᱡ ᱱᱟᱥᱮᱱᱟᱜ ᱩᱭᱦᱟᱹᱨ ᱫᱤᱥᱟᱹ ᱠᱟᱛᱮᱱ ᱵᱤᱨᱳᱫᱷ ᱯᱮ᱾ ᱯᱨᱚᱛᱷᱚᱢ ᱫᱚ ᱦᱟᱸᱜ ᱥᱟᱱᱛᱟᱲ ᱯᱟᱨᱜᱟᱱᱟ ᱨᱮᱵᱚᱱ ᱛᱟᱦᱮᱸ ᱠᱟᱱᱟ, ᱤᱥᱠᱮ ᱵᱟᱫ ᱱᱚᱛᱮ ᱥᱟᱦᱟᱭᱮᱱᱟ ᱠᱚ, ᱩᱲᱤᱥᱥᱟ ᱫᱤᱥᱚᱢ ᱠᱚ ᱪᱟᱞᱟᱣᱮᱱᱟ, ᱟᱞᱮ ᱱᱚᱛᱮ ᱴᱟᱴᱟ ᱱᱚᱛᱮ ᱨᱮᱞᱮ ᱛᱟᱹᱯᱩᱜ ᱫᱚᱦᱚᱭᱮᱱᱟᱞᱮ, ᱦᱮᱸ ᱥᱮ᱾ ᱛᱚ ᱵᱟᱥ, ᱟᱞᱮ ᱩᱲᱤᱥᱥᱟ ᱟᱨ ᱟᱞᱮ ᱫᱚ ᱦᱟᱸᱜ ᱨᱚᱲ ᱟᱲᱟᱝ ᱫᱚ ᱥᱚᱢᱟᱱ ᱜᱮ ᱛᱟᱞᱮᱭᱟ᱾ ᱵᱷᱮᱫᱽᱵᱷᱟᱣ ᱢᱟᱱᱮ ᱪᱮᱫ ᱞᱮᱠᱟ ᱟᱠᱚ ᱥᱮᱱ ᱯᱟᱨᱟᱵᱽ ᱯᱩᱱᱟᱹᱭ ᱠᱚ, ᱟᱞᱮ ᱦᱚᱸ ᱱᱚᱛᱮ ᱦᱚᱸ ᱚᱱᱠᱟ ᱜᱮᱞᱮ ᱢᱟᱱᱟᱣᱟ, ᱦᱮᱸ ᱥᱮ᱾ ᱛᱚ ᱟᱨ ᱟᱯᱮ ᱡᱮ ᱱᱚᱣᱟ ᱯᱮ ᱞᱟᱹᱭᱮᱜᱼᱟ, ᱚᱱᱞᱤ ᱱᱚᱣᱟ ᱫᱚ ᱚᱞᱪᱤᱠᱤ ᱫᱚ ᱩᱲᱤᱥᱥᱟ ᱦᱚᱲ ᱞᱟᱹᱜᱤᱫ ᱜᱮ, ᱟᱞᱮ ᱥᱮᱱ ᱫᱚ ᱵᱟᱝᱟ ᱡᱷᱟᱲᱠᱷᱚᱸᱰ ᱨᱮᱫᱚ᱾ ᱭᱟ ᱡᱷᱟᱲᱠᱷᱚᱸᱰ, ᱟᱞᱮ ᱦᱚᱸᱛᱚ ᱡᱷᱟᱲᱠᱷᱚᱸᱰ ᱨᱮᱱ ᱠᱟᱱ, ᱤᱧ ᱦᱚᱸᱛᱚ ᱡᱷᱟᱲᱠᱷᱚᱸᱰ ᱨᱮᱱ ᱠᱟᱱ ᱜᱮᱭᱟ᱾ ᱤᱧ ᱚᱞᱪᱤᱠᱤ ᱵᱟᱹᱧ ᱥᱟᱯᱳᱨᱴᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱫᱚᱥᱟᱨ ᱵᱷᱤᱰᱤᱭᱳ ᱨᱮᱵᱚᱱ ᱧᱟᱯᱟᱢᱟ᱾ ᱟᱨ ᱪᱮᱱᱮᱞ ᱨᱮ ᱡᱟᱦᱟᱸ ᱛᱤᱱᱟᱹᱜ ᱯᱮ ᱱᱟᱣᱟ ᱜᱮᱭᱟ, ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾ ᱥᱟᱱᱟᱢ ᱠᱚᱜᱮ ᱛᱟᱦᱮᱱ ᱠᱟᱱᱟ ᱛᱮᱦᱮᱧᱟᱜ ᱫᱚ ᱢᱩᱪᱟᱹᱫ᱾